ᱡᱚᱦᱟᱨ ᱜᱮ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱫᱚ ᱛᱮᱦᱮᱧ ᱫᱚ ᱱᱟᱦᱟᱜ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱪᱮᱫ ᱟᱹᱜᱩ ᱠᱟᱛᱮᱧ ᱦᱮᱡ ᱟᱠᱟᱱᱟ᱾ ᱱᱚᱜᱼᱚᱭ ᱪᱤᱱᱦᱟᱹᱣ ᱫᱟᱲᱮᱭᱟᱜ ᱠᱟᱱ ᱜᱮᱭᱟ ᱯᱮ ᱯᱟᱞᱮ ᱪᱮᱫ ᱟᱲᱟᱜ ᱠᱟᱱᱟ᱾ ᱱᱚᱣᱟ ᱫᱚ ᱪᱷᱚᱞᱟ ᱟᱲᱟᱜ ᱠᱟᱱᱟ᱾ ᱦᱚᱞᱟ ᱢᱟᱨᱠᱮᱴᱤᱝ ᱞᱮ ᱥᱮᱱ ᱞᱮᱱ ᱛᱟᱦᱮᱸᱫ, ᱟᱫᱚ ᱪᱷᱚᱞᱟ ᱟᱲᱟᱜ ᱞᱮ ᱧᱟᱢ ᱠᱮᱜᱼᱟ᱾ ᱟᱫᱚ 20 ᱴᱟᱠᱟ ᱨᱮᱱᱟᱜ ᱞᱮ ᱟᱹᱜᱩ ᱠᱮᱜᱼᱟ᱾ ᱟᱫᱚ ᱱᱚᱜᱼᱚ ᱱᱩᱱᱟᱹᱜ ᱥᱟᱞᱟ ᱥᱟᱞᱟ ᱛᱮ ᱱᱤᱱᱟᱹᱜ ᱤᱧ ᱧᱟᱢ ᱟᱠᱟᱜᱼᱟ᱾ ᱟᱨ ᱵᱟᱰᱟᱭ ᱜᱮᱭᱟ ᱵᱚ, ᱫᱚᱠᱟᱱ ᱵᱟᱞᱟ ᱠᱚᱦᱚᱸ ᱠᱚ ᱪᱟᱞᱟᱠ ᱜᱮᱭᱟ᱾ ᱦᱟᱲᱟᱢᱟᱜ ᱰᱷᱮᱨ ᱠᱚ ᱢᱮᱥᱟᱞᱮᱫ ᱛᱟᱦᱮᱸᱫ ᱟᱨ ᱵᱟᱹᱞᱤᱭᱟᱜ ᱫᱚ ᱟᱹᱰᱤ ᱠᱚᱢ᱾ ᱟᱨ ᱚᱱᱟᱛᱮ ᱟᱫᱚ ᱥᱟᱞᱟ ᱥᱟᱞᱟ ᱛᱮ ᱯᱩᱨᱟᱹ ᱱᱮᱜᱼᱮ ᱱᱤᱱᱟᱹᱜ ᱜᱤᱧ ᱧᱟᱢ ᱟᱠᱟᱜᱼᱟ᱾ ᱟᱫᱚ ᱯᱨᱮᱥᱟᱨ ᱠᱩᱠᱟᱨ ᱨᱮ ᱵᱚ ᱩᱛᱩᱭᱟ ᱱᱟᱦᱟᱜ ᱛᱮᱦᱮᱧ ᱫᱚ᱾ ᱪᱮᱫ ᱞᱮᱠᱟᱧ ᱩᱛᱩᱭᱮᱜᱼᱟ, ᱚᱱᱟ ᱯᱨᱚᱥᱮᱥ ᱵᱚ ᱧᱮᱞᱟ᱾ ᱟᱨ ᱯᱩᱨᱟᱹ ᱱᱚᱜᱼᱚᱭ ᱛᱟᱹᱞᱤᱧ ᱵᱟᱹᱭᱥᱟᱹᱣ ᱴᱷᱤᱠ ᱞᱮᱜᱼᱟ, ᱜᱮᱫᱟᱹᱧ ᱢᱮᱱᱛᱮ, ᱟᱫᱚᱧ ᱩᱭᱦᱟᱹᱨ ᱠᱮᱜᱼᱟ, ᱪᱚᱞᱚ ᱵᱞᱚᱜ ᱵᱷᱤᱰᱤᱭᱳ ᱵᱮᱱᱟᱣ ᱦᱩᱭᱩᱜᱼᱟ᱾ ᱟᱨ ᱯᱨᱮᱥᱟᱨ ᱠᱩᱠᱟᱨ ᱨᱮ ᱪᱮᱫ ᱞᱮᱠᱟ ᱤᱥᱤᱱᱮᱜ ᱟᱹᱧ ᱪᱷᱚᱞᱟ ᱟᱲᱟᱜ ᱱᱟᱦᱟᱜ᱾ ᱟᱫᱚ ᱱᱚᱜᱼᱚᱭ ᱛᱚᱨᱟ ᱱᱟᱦᱟᱜ ᱱᱚᱣᱟ ᱠᱚᱧ ᱡᱚᱜᱟᱲ ᱴᱷᱤᱠ ᱠᱟᱜᱼᱟ᱾ ᱟᱨ ᱱᱚᱣᱟ ᱱᱮᱜᱼᱮ ᱱᱤᱱᱟᱹᱜ ᱱᱟᱦᱟᱜ 20 ᱴᱟᱠᱟ ᱨᱮᱱᱟᱜ ᱱᱮᱜᱼᱮ ᱱᱤᱱᱟᱹᱜ ᱤᱧ ᱧᱟᱢ ᱟᱠᱟᱫ, ᱥᱟᱞᱟ ᱚᱰᱚᱠ ᱟᱠᱟᱫ ᱟᱹᱧ᱾ ᱟᱨ ᱚᱱᱟ ᱨᱮ ᱱᱟᱦᱟᱜ ᱱᱚᱜᱼᱚᱭ ᱯᱮᱭᱟ ᱵᱤᱞᱟᱹᱛᱤ, ᱢᱤᱫᱴᱟᱝ ᱫᱚ ᱦᱩᱰᱤᱧ ᱫᱷᱟᱨᱟ ᱟᱨ ᱵᱟᱨᱭᱟ ᱫᱚ ᱢᱟᱨᱟᱝ ᱢᱟᱨᱟᱝ ᱫᱷᱟᱨᱟ᱾ ᱟᱨ ᱱᱚᱣᱟ ᱫᱚ ᱦᱩᱰᱤᱧ ᱫᱷᱟᱨᱟ ᱯᱮᱸᱭᱟᱡᱽ ᱠᱟᱱᱟ ᱱᱟᱦᱟᱜ, ᱵᱟᱨᱭᱟᱧ ᱢᱮᱥᱟᱭᱮᱜᱼᱟ᱾ ᱟᱨ ᱱᱚᱣᱟ ᱫᱚ ᱱᱟᱦᱟᱜ ᱯᱩᱱᱭᱟᱹ ᱢᱟᱹᱨᱤᱪ᱾ ᱟᱨ ᱱᱮᱜᱼᱮ ᱱᱤᱱᱟᱹᱜ ᱱᱟᱦᱟᱜ ᱨᱟᱹᱥᱩᱱ᱾ ᱨᱟᱹᱥᱩᱱ ᱢᱟ ᱵᱟᱰᱟᱭ ᱜᱮᱭᱟ ᱵᱚ, ᱟᱲᱟᱜ ᱨᱮᱫᱚ ᱤᱥᱤᱱ ᱦᱩᱭ ᱠᱟᱛᱮᱫ ᱱᱟᱦᱟᱜ ᱞᱟᱥᱴ ᱨᱮ ᱠᱚᱴᱮᱡᱟᱜᱼᱟ ᱵᱚ᱾ ᱟᱨ ᱟᱲᱟᱜ ᱨᱮᱢᱟ ᱰᱷᱮᱨ ᱢᱟ ᱢᱚᱥᱞᱟ ᱠᱚᱢᱟ ᱵᱟᱭ ᱫᱚᱨᱠᱟᱨᱚᱜᱼᱟ᱾ ᱟᱨ ᱱᱤᱱᱟᱹᱜ ᱜᱮ ᱱᱟᱦᱟᱜ ᱥᱟᱫᱟ ᱥᱟᱫᱟ ᱫᱷᱟᱨᱟ ᱜᱮ ᱟᱲᱟᱜ ᱨᱮᱢᱟ᱾ ᱟᱨ ᱱᱟᱦᱟᱜ ᱫᱚᱨᱠᱟᱨᱚᱜᱼᱟ ᱡᱤᱨᱟ᱾ ᱡᱤᱨᱟ ᱱᱟᱦᱟᱜ ᱱᱤᱛᱚᱜ ᱫᱚᱨᱠᱟᱨᱚᱜᱼᱟ᱾ ᱚᱱᱟ 1 ᱪᱟᱢᱚᱪ ᱱᱟᱦᱟᱜ, ᱡᱟᱦᱟᱸ ᱚᱱᱟ ᱢᱚᱥᱞᱟ ᱠᱚᱠᱚ ᱠᱷᱟᱸᱡᱚ ᱵᱟᱲᱟᱭᱟ᱾ ᱟᱫᱚ ᱱᱮᱜᱼᱮ ᱱᱤᱱᱟᱹᱜ, ᱱᱤᱭᱟᱹ ᱱᱟᱦᱟᱜ ᱤᱧᱟᱹᱜ ᱢᱚᱥᱞᱟ ᱠᱷᱟᱸᱡᱚᱣᱟᱜ, ᱢᱚᱛᱞᱚᱵ, ᱦᱳᱭ, ᱱᱚᱣᱟ ᱪᱟᱢᱚᱪ ᱱᱟᱦᱟᱜ᱾ ᱟᱫᱚ ᱱᱚᱣᱟ ᱛᱮ ᱱᱟᱦᱟᱜ ᱤᱧ ᱠᱷᱟᱸᱡᱚᱭᱟ᱾ ᱟᱫᱚ ᱪᱚᱞᱚ, ᱤᱧ ᱪᱮᱫ ᱞᱮᱠᱟ ᱩᱛᱩᱭᱮᱫ ᱟᱹᱧ ᱯᱨᱮᱥᱟᱨ ᱠᱩᱠᱟᱨ ᱨᱮ᱾ ᱱᱚᱜᱼᱚᱭ ᱱᱟᱦᱟᱜ ᱪᱩᱞᱦᱟᱹ ᱨᱤᱧ ᱵᱟᱥᱟ ᱴᱷᱤᱠ ᱟᱠᱟᱜᱼᱟ᱾ ᱟᱫᱚ ᱧᱮᱞᱟᱵᱚ ᱪᱮᱫ ᱞᱮᱠᱟ ᱱᱟᱦᱟᱜ ᱞᱟᱦᱟ ᱥᱮᱫ ᱪᱮᱫ ᱞᱮᱠᱟᱧ ᱵᱮᱱᱟᱣᱮᱫᱼᱟ, ᱚᱱᱟ ᱵᱚ ᱧᱮᱞᱟ᱾ ᱟᱨ ᱪᱚᱞᱚ, ᱱᱤᱛᱚᱜ ᱫᱚ ᱜᱮᱫ ᱞᱮᱜᱤᱧ, ᱜᱮᱫ ᱠᱟᱛᱮ ᱟᱹᱨᱩᱵ ᱥᱟᱯᱷᱟ ᱞᱮᱜᱤᱧ, ᱟᱨ ᱛᱟᱨᱯᱚᱨᱮ ᱵᱚ ᱧᱮᱞᱟ ᱤᱥᱤᱱ ᱵᱟᱥᱟᱝ ᱨᱮᱱᱟᱜ ᱯᱨᱚᱬᱟᱞᱤ᱾ ᱦᱚᱸ ᱜᱟᱛᱮ ᱠᱚ, ᱱᱤᱛᱚᱜ ᱫᱚ ᱡᱚᱛᱚᱣᱟᱜ ᱱᱟᱦᱟᱜ ᱨᱮᱰᱤ ᱦᱩᱭ ᱠᱟᱱᱟ᱾ ᱱᱚᱜᱼᱚᱭ ᱟᱲᱟᱜ ᱦᱚᱸᱧ ᱟᱹᱨᱩᱵ ᱥᱟᱹᱛ ᱜᱚᱫ ᱟᱠᱟᱜᱼᱟ᱾ ᱟᱨ ᱱᱚᱜᱼᱚᱭ ᱱᱟᱦᱟᱜ ᱡᱟᱦᱟᱸ ᱡᱟᱦᱟᱸ ᱫᱚᱨᱠᱟᱨᱚᱜᱼᱟ, ᱵᱟᱥ ᱱᱤᱱᱟᱹᱜ ᱜᱮ ᱟᱲᱟᱜ ᱨᱮᱫᱚ ᱱᱟᱦᱟᱜ ᱫᱚᱨᱠᱟᱨᱚᱜᱼᱟ᱾ ᱟᱫᱚ ᱡᱟᱦᱟᱸ ᱡᱟᱦᱟᱸ ᱫᱚᱨᱠᱟᱨᱚᱜᱼᱟ ᱡᱚᱛᱚᱧ ᱨᱮᱰᱤ ᱴᱷᱤᱠ ᱠᱟᱜᱼᱟ᱾ ᱱᱚᱜᱼᱚᱭ ᱵᱤᱞᱟᱹᱛᱤ ᱠᱚᱦᱚᱸ ᱱᱚᱜᱼᱚ ᱱᱚᱝᱠᱟ ᱦᱩᱰᱤᱧ ᱦᱩᱰᱤᱧ ᱫᱷᱟᱨᱟᱧ ᱜᱮᱫ ᱟᱠᱟᱫᱼᱟ ᱱᱟᱦᱟᱜ, ᱱᱚᱜᱼᱚᱭ ᱱᱤᱱᱟᱹᱜ ᱱᱤᱱᱟᱹᱜ᱾ ᱟᱨ ᱢᱟᱹᱨᱤᱪ ᱦᱚᱸ ᱱᱚᱜᱼᱚ ᱱᱚᱝᱠᱟ ᱱᱟᱦᱟᱜ ᱤᱧ ᱜᱮᱫ ᱟᱠᱟᱫᱼᱟ, ᱢᱤᱫᱴᱟᱝ ᱫᱚ ᱵᱟᱨ ᱵᱷᱟᱜᱽ ᱟᱠᱟᱫ ᱟᱹᱧ᱾ ᱟᱨ ᱱᱚᱣᱟ ᱯᱮᱸᱭᱟᱡᱽ ᱦᱚᱸ ᱱᱚᱜᱼᱚ ᱱᱚᱝᱠᱟ ᱡᱤᱞᱤᱧ ᱡᱤᱞᱤᱧ ᱠᱟᱹᱴᱤᱡ ᱠᱟᱹᱴᱤᱡ ᱫᱷᱟᱨᱟ ᱜᱮᱫ ᱟᱠᱟᱫ ᱟᱹᱧ᱾ ᱟᱨ ᱱᱚᱰᱮ ᱱᱟᱦᱟᱜ ᱵᱩᱞᱩᱝ ᱟᱨ ᱱᱚᱣᱟ ᱡᱤᱨᱟ ᱟᱨ ᱱᱚᱣᱟ ᱜᱚᱴᱟ ᱡᱤᱨᱟ ᱟᱨ ᱥᱟᱥᱟᱝ ᱱᱟᱦᱟᱜ ᱫᱚᱨᱠᱟᱨᱚᱜᱼᱟ᱾ ᱟᱨ ᱰᱷᱮᱨ ᱢᱟ ᱵᱟᱭ ᱫᱚᱨᱠᱟᱨᱚᱜᱼᱟ ᱟᱲᱟᱜ ᱨᱮᱢᱟ ᱱᱟᱦᱟᱜ᱾ ᱟᱨ ᱪᱚᱞᱚ, ᱱᱤᱛᱚᱜ ᱫᱚ ᱥᱮᱸᱜᱮᱞ ᱵᱚ ᱡᱩᱞ ᱞᱮᱜᱮ ᱟᱨ ᱥᱴᱟᱨᱴ ᱞᱮᱜᱮ ᱵᱚ᱾ ᱟᱫᱚ ᱱᱤᱛᱚᱜ ᱫᱚ ᱱᱟᱦᱟᱜ ᱥᱮᱸᱜᱮᱞ ᱠᱚ ᱡᱩᱞ ᱥᱟᱹᱛ ᱮᱱᱟ᱾ ᱟᱫᱚ ᱱᱚᱣᱟ ᱞᱚᱞᱚ ᱞᱮᱱ ᱜᱮ ᱯᱨᱮᱥᱟᱨ ᱠᱩᱠᱟᱨ, ᱞᱚᱞᱚ ᱦᱟᱹᱨᱤᱡ ᱵᱚ ᱛᱟᱺᱜᱤᱭᱟ᱾ ᱛᱟᱨᱯᱚᱨᱮ ᱥᱩᱱᱩᱢ ᱱᱟᱦᱟᱜ ᱫᱩᱞᱟᱵᱚ᱾ ᱟᱨ ᱱᱚᱝᱠᱟ ᱫᱚ ᱱᱟᱦᱟᱜ ᱥᱩᱱᱩᱢ ᱫᱚ ᱵᱟᱱᱟᱨ ᱜᱮ ᱥᱤᱵᱤᱞ ᱜᱮᱭᱟ, ᱨᱤᱯᱷᱟᱭᱤᱱ ᱥᱩᱱᱩᱢ ᱦᱚᱸ ᱟᱨ ᱛᱩᱲᱤ ᱥᱩᱱᱩᱢ ᱦᱚᱸ᱾ ᱟᱨ ᱰᱷᱮᱨ ᱫᱚ ᱟᱲᱟᱜ ᱨᱮᱫᱚ ᱤᱧ ᱫᱚ ᱨᱤᱯᱷᱟᱭᱤᱱ ᱥᱩᱱᱩᱢ ᱥᱤᱵᱤᱞᱤᱧᱟ᱾ ᱟᱫᱚ ᱱᱤᱛᱚᱜ ᱫᱚ ᱱᱟᱦᱟᱜ ᱛᱩᱲᱤ ᱥᱩᱱᱩᱢ ᱛᱮᱜᱮ ᱱᱟᱦᱟᱜ ᱩᱛᱩᱭᱮᱫ ᱟᱹᱧ᱾ ᱟᱨ ᱪᱚᱞᱚ, ᱱᱤᱛᱚᱜ ᱫᱚ ᱱᱟᱦᱟᱜ ᱱᱚᱜᱼᱚᱭ ᱪᱮᱞᱟᱝ ᱠᱚ ᱱᱟᱦᱟᱜ ᱞᱚᱞᱚ ᱥᱟᱹᱛ ᱮᱱᱟ᱾ ᱟᱨ ᱱᱤᱛᱚᱜ ᱫᱚ ᱵᱚ ᱥᱴᱟᱨᱴ ᱞᱮᱜᱮ᱾ ᱪᱚᱞᱚ ᱛᱚᱵᱮ ᱜᱟᱛᱮ ᱠᱚ, ᱱᱤᱛᱚᱜ ᱫᱚ ᱛᱩᱲᱤ ᱥᱩᱱᱩᱢ ᱫᱩᱞ ᱦᱩᱭ ᱞᱮᱱ ᱜᱮ᱾ ᱟᱫᱚ ᱟᱲᱟᱜ ᱨᱮᱢᱟ ᱰᱷᱮᱨ ᱥᱩᱱᱩᱢ ᱢᱟ ᱵᱟᱭ ᱫᱚᱨᱠᱟᱨᱚᱜᱼᱟ, ᱵᱟᱰᱟᱭ ᱜᱮᱭᱟ ᱵᱚ᱾ ᱟᱫᱚ ᱵᱤᱞᱟᱹᱛᱤ ᱠᱚ ᱱᱟᱦᱟᱜ ᱢᱮᱥᱟᱜ ᱠᱟᱱᱟ, ᱚᱱᱟᱛᱮ ᱟᱫᱚ ᱚᱱᱠᱟ ᱢᱟᱨᱟᱝ ᱥᱯᱩᱱ ᱛᱮ 2 ᱥᱯᱩᱱ ᱜᱟᱱ, 2 ᱥᱯᱩᱱ ᱜᱟᱱ ᱱᱟᱦᱟᱜ ᱤᱧ ᱫᱩᱞ ᱟᱠᱟᱜᱼᱟ᱾ ᱟᱨ ᱱᱤᱭᱟᱹ ᱛᱮᱜᱮ ᱱᱟᱦᱟᱜ ᱦᱩᱭ ᱜᱚᱫᱚᱜᱼᱟ᱾ ᱱᱤᱛᱚᱜ ᱱᱟᱦᱟᱜ ᱱᱚᱣᱟ ᱥᱩᱱᱩᱢ ᱞᱚᱞᱚ ᱧᱚᱜ ᱞᱮᱱᱠᱷᱟᱱ ᱫᱚ ᱡᱤᱨᱟ ᱵᱚ ᱯᱚᱠᱟᱣᱟ᱾ ᱦᱚᱸ ᱜᱟᱛᱮ ᱠᱚ, ᱱᱤᱛᱚᱜ ᱫᱚ ᱱᱟᱦᱟᱜ ᱥᱩᱱᱩᱢ ᱱᱟᱦᱟᱜ ᱞᱚᱞᱚ ᱥᱟᱹᱛ ᱜᱚᱫ ᱟᱠᱟᱱᱟ᱾ ᱟᱫᱚ ᱡᱤᱨᱟ ᱱᱟᱦᱟᱜ ᱯᱚᱠᱟᱣ ᱦᱩᱭᱩᱜᱼᱟ, ᱱᱮᱜᱼᱮ ᱱᱤᱱᱟᱹᱜ ᱥᱯᱩᱱ ᱛᱮ ᱱᱟᱦᱟᱜ ᱱᱮᱜᱼᱮ ᱱᱤᱱᱟᱹᱜ, ᱢᱚᱛᱞᱚᱵ ᱯᱩᱨᱟᱹ ᱯᱮᱨᱮᱡ ᱫᱚ ᱱᱟᱦᱟᱜ ᱵᱟᱝᱟ, ᱠᱚᱢ ᱫᱷᱟᱨᱟ ᱜᱮᱭᱟ ᱟᱲᱟᱜ ᱦᱚᱸ, ᱚᱱᱟᱛᱮ ᱱᱚᱜᱼᱚᱭ ᱯᱩᱨᱟᱹ ᱯᱮᱨᱮᱡ ᱫᱚ ᱵᱟᱝᱟ, ᱯᱷᱤᱨ ᱵᱷᱤ ᱱᱟᱥᱮᱱᱟᱜ ᱠᱚᱢ᱾ ᱟᱫᱚ ᱪᱚᱞᱚ᱾ ᱟᱫᱚ ᱱᱚᱣᱟ ᱱᱟᱦᱟᱜ ᱪᱟᱯᱮ ᱪᱟᱵᱟᱜᱼᱟ ᱟᱨ ᱱᱟᱦᱟᱜ ᱵᱟᱫᱟᱢ ᱠᱟᱞᱟᱨ ᱱᱟᱦᱟᱜ ᱧᱮᱞᱚᱜᱼᱟ᱾ ᱮᱱᱠᱷᱟᱱ ᱫᱚ ᱱᱟᱦᱟᱜ ᱱᱤᱛᱚᱜ ᱫᱚ ᱢᱟᱹᱨᱤᱪ ᱠᱚ ᱯᱚᱠᱟᱣᱟ᱾ ᱱᱤᱛᱚᱜ ᱫᱚ ᱯᱮᱸᱭᱟᱡᱽ ᱯᱚᱠᱟᱣ ᱦᱩᱭᱩᱜᱼᱟ᱾ ᱟᱫᱚ ᱱᱤᱛᱚᱜ ᱜᱷᱟᱱᱴᱟ ᱢᱮᱥᱟ ᱠᱟᱛᱮ, ᱟᱨ ᱥᱮᱸᱜᱮᱞ ᱫᱚ ᱱᱟᱦᱟᱜ ᱛᱟᱵᱚ ᱞᱳ ᱢᱤᱰᱤᱭᱟᱢ ᱨᱮᱜᱮ ᱛᱟᱦᱮᱸ ᱦᱚᱪᱚᱣᱟᱱ, ᱰᱷᱮᱨ ᱫᱚ ᱵᱟᱝᱜᱮ, ᱵᱟᱠᱷᱟᱱ ᱞᱚᱜᱚᱱ ᱠᱷᱟᱨᱟᱯ ᱤᱭᱟᱹᱜᱼᱟ, ᱨᱚᱸᱜᱚ ᱜᱚᱫᱚᱜᱼᱟ ᱯᱮᱸᱭᱟᱡᱽ ᱠᱚ, ᱵᱮᱥ ᱵᱟᱭ ᱵᱩᱡᱷᱟᱹᱜᱼᱟ᱾ ᱟᱫᱚ ᱞᱳ ᱢᱤᱰᱤᱭᱟᱢ ᱮᱢ ᱠᱟᱛᱮ ᱜᱮ ᱱᱟᱦᱟᱜ ᱟᱸᱪ ᱫᱚ ᱱᱟᱦᱟᱜ ᱤᱥᱤᱱ ᱵᱟᱥᱟᱝ ᱦᱩᱭᱩᱜᱼᱟ᱾ ᱟᱫᱚ ᱱᱚᱣᱟ ᱱᱟᱦᱟᱜ ᱱᱟᱥᱮᱱᱟᱜ ᱵᱟᱫᱟᱢ ᱠᱟᱞᱟᱨ ᱧᱚᱜ ᱞᱮᱱᱠᱷᱟᱱ ᱱᱟᱦᱟᱜ ᱟᱫᱚ ᱱᱤᱛᱚᱜ ᱫᱚ ᱵᱤᱞᱟᱹᱛᱤ ᱵᱚ ᱯᱚᱠᱟᱣᱟᱜᱼᱟ ᱱᱟᱦᱟᱜ᱾ ᱟᱫᱚ ᱜᱟᱛᱮ ᱠᱚ, ᱱᱤᱛᱚᱜ ᱫᱚ ᱱᱚᱜᱼᱚᱭ ᱟᱹᱰᱤ ᱪᱮᱦᱨᱟ ᱠᱟᱞᱟᱨ ᱦᱚᱸ ᱦᱮᱡ ᱜᱚᱫ ᱟᱠᱟᱱᱟ, ᱵᱟᱫᱟᱢ ᱠᱟᱞᱟᱨ ᱦᱩᱭ ᱥᱟᱹᱛ ᱜᱚᱫ ᱟᱠᱟᱱᱟ ᱱᱟᱦᱟᱜ᱾ ᱟᱫᱚ ᱱᱤᱛᱚᱜ ᱫᱚ ᱵᱤᱞᱟᱹᱛᱤ ᱵᱚ ᱯᱚᱠᱟᱣᱟ᱾ ᱟᱫᱚ ᱜᱟᱛᱮ ᱠᱚ, ᱱᱤᱛᱚᱜ ᱫᱚ ᱱᱟᱦᱟᱜ ᱱᱚᱜᱼᱚᱭ ᱯᱮᱸᱭᱟᱡᱽ ᱠᱚ ᱠᱷᱟᱸᱡᱚ ᱦᱩᱭ ᱥᱟᱹᱛ ᱜᱚᱫ ᱟᱠᱟᱜᱼᱟ᱾ ᱱᱤᱛᱚᱜ ᱫᱚ ᱵᱮᱥ ᱚᱠᱚᱡ ᱯᱮᱸᱭᱟᱡᱽ ᱟᱨ ᱥᱩᱱᱩᱢ ᱠᱚ, ᱵᱤᱞᱟᱹᱛᱤ ᱠᱚ ᱵᱮᱥ ᱚᱠᱚᱡ ᱵᱚ ᱜᱷᱟᱱᱴᱟ ᱢᱮᱥᱟᱭᱟ᱾ ᱚᱸᱰᱮ ᱠᱷᱚᱱ ᱛᱮ ᱥᱟᱥᱟᱝ ᱱᱟᱦᱟᱜ ᱱᱚᱜᱼᱚᱭ ᱟᱫᱷᱟ ᱪᱟᱢᱚᱪ ᱞᱮᱠᱟᱧ ᱢᱮᱥᱟ ᱠᱮᱜᱼᱟ, ᱪᱮᱫᱟᱜ ᱥᱮ ᱟᱲᱟᱜ ᱨᱮᱫᱚ ᱰᱷᱮᱨ, ᱟᱲᱟᱜ ᱨᱮᱢᱟ ᱱᱚᱝᱠᱟ ᱵᱟᱠᱚ ᱢᱮᱥᱟᱭᱟ, ᱯᱷᱤᱨ ᱵᱷᱤ ᱵᱤᱞᱟᱹᱛᱤᱧ ᱢᱮᱥᱟ ᱟᱠᱟᱫ ᱛᱮ ᱱᱟᱦᱟᱜ ᱤᱧ ᱢᱮᱥᱟ ᱧᱚᱜᱮᱜᱼᱟ ᱦᱟᱞᱠᱟ ᱫᱷᱟᱨᱟ᱾ ᱟᱨ ᱱᱚᱝᱠᱟ ᱢᱟ ᱢᱚᱥᱞᱟ ᱢᱟ ᱟᱲᱟᱜ ᱨᱮᱢᱟ ᱵᱟᱠᱚ ᱠᱩᱥᱤᱭᱟᱜ ᱟᱹᱧ, ᱟᱨ ᱯᱷᱤᱨ ᱵᱷᱤ ᱟᱯᱮ ᱡᱩᱫᱤ ᱠᱩᱥᱤᱭᱟᱜ ᱯᱮ, ᱮᱱᱠᱷᱟᱱ ᱫᱚ ᱟᱯᱮ ᱦᱤᱥᱟᱹᱵ ᱡᱤᱨᱟ ᱟᱨ ᱫᱷᱚᱱᱤᱭᱟᱹ ᱜᱩᱸᱰᱟᱹ ᱚᱱᱟ ᱫᱚ ᱢᱮᱥᱟ ᱫᱟᱲᱮᱭᱟᱜ ᱯᱮ᱾ ᱟᱫᱚ ᱱᱚᱜᱼᱚᱭ ᱱᱟᱦᱟᱜ 1 ᱪᱟᱢᱚᱪ ᱤᱧ ᱯᱚᱠᱟᱣ ᱠᱮᱜᱼᱟ ᱵᱩᱞᱩᱝ ᱫᱚ, ᱪᱮᱫᱟᱜ ᱥᱮ ᱟᱲᱟᱜ ᱦᱚᱸ ᱠᱚᱢ ᱫᱷᱟᱨᱟ ᱜᱮᱭᱟ᱾ ᱟᱫᱚ ᱵᱤᱞᱟᱹᱛᱤ ᱱᱟᱦᱟᱜ ᱰᱷᱮᱨ ᱫᱷᱟᱨᱟᱧ ᱢᱮᱥᱟ ᱟᱠᱟᱫ ᱛᱚ, ᱟᱫᱚ ᱚᱱᱟ 1 ᱪᱟᱢᱚᱪ ᱟᱫᱷᱟ ᱫᱷᱟᱨᱟᱧ ᱯᱚᱠᱟᱣ ᱠᱮᱜᱼᱟ᱾ ᱟᱫᱚ ᱱᱤᱛᱚᱜ ᱫᱚ ᱱᱚᱣᱟ ᱵᱚ ᱤᱥᱤᱱ ᱦᱟᱹᱨᱤᱡ ᱵᱚ ᱛᱟᱺᱜᱤᱭᱟ, ᱱᱟᱥᱮᱱᱟᱜ ᱦᱟᱞᱠᱟ ᱫᱷᱟᱨᱟ, ᱟᱹᱰᱤ ᱫᱚ ᱵᱟᱝᱜᱮ, ᱪᱮᱫᱟᱜ ᱥᱮ ᱟᱨ ᱱᱟᱦᱟᱜ ᱯᱚᱨᱯᱷᱚᱨ ᱦᱩᱭᱩᱜᱼᱟ, ᱮᱱᱠᱷᱟᱱ ᱱᱟᱦᱟᱜ ᱤᱥᱤᱱᱚᱜᱼᱟ ᱱᱟᱦᱟᱜ ᱟᱨᱟᱢ ᱛᱮ᱾ ᱟᱫᱚ ᱱᱤᱛᱚᱜ ᱦᱟᱞᱠᱟ ᱫᱷᱟᱨᱟ ᱠᱚᱥᱟ ᱧᱚᱜ ᱦᱚᱪᱚᱣᱟᱜ, ᱚᱱᱮ ᱥᱟᱥᱟᱝ ᱠᱚ ᱟᱨ ᱯᱮᱸᱭᱟᱡᱽ, ᱢᱟᱹᱨᱤᱪ ᱡᱟᱦᱟᱸ ᱜᱮ ᱱᱟᱦᱟᱜ ᱢᱮᱥᱟ ᱟᱠᱟᱱᱟ ᱱᱤᱛᱚᱜ ᱫᱷᱟᱹᱵᱤᱡ ᱛᱮ, ᱚᱱᱟ ᱠᱚ ᱵᱮᱥ ᱚᱠᱚᱡ ᱢᱤᱞᱟᱹᱣ ᱞᱮᱱ ᱜᱮ ᱟᱨ ᱦᱮᱰᱮᱡ ᱢᱮᱥᱟ ᱧᱚᱜ ᱞᱮᱱ ᱜᱮ, ᱛᱟᱨᱯᱚᱨᱮ ᱱᱟᱦᱟᱜ ᱟᱲᱟᱜ ᱵᱚ ᱢᱮᱥᱟᱭᱟ᱾ ᱟᱫᱚ ᱜᱟᱛᱮ ᱠᱚ, ᱱᱚᱜᱼᱚᱭ ᱛᱚᱨᱟ ᱱᱟᱦᱟᱜ ᱧᱮᱞ ᱫᱟᱲᱮᱭᱟᱜ ᱠᱟᱱᱟ ᱵᱚᱱ, ᱵᱤᱞᱟᱹᱛᱤ ᱦᱚᱸ ᱤᱥᱤᱱ ᱜᱚᱫ ᱟᱠᱟᱱᱟ, ᱪᱮᱦᱨᱟ ᱤᱥᱤᱱ ᱜᱚᱫ ᱮᱱᱟ᱾ ᱟᱫᱚ ᱱᱤᱛᱚᱜ ᱫᱚ ᱪᱷᱳᱞᱟ ᱟᱲᱟᱜ ᱵᱚ ᱤᱭᱟᱹᱭᱟ᱾ ᱟᱫᱚ ᱱᱚᱣᱟ ᱫᱚ ᱱᱟᱦᱟᱜ, ᱱᱚᱣᱟ ᱪᱷᱳᱞᱟ ᱟᱲᱟᱜ ᱨᱮ ᱱᱟᱦᱟᱜ ᱫᱟᱜ ᱠᱟᱹᱴᱤᱡ ᱱᱟᱦᱟᱜ ᱢᱮᱥᱟᱜ ᱜᱮᱭᱟ ᱛᱚ, ᱚᱱᱟ ᱛᱮᱜᱮ ᱵᱟᱹᱧ ᱚᱨ ᱟᱠᱟᱫ᱾ ᱱᱚᱣᱟ ᱫᱚ ᱱᱚᱝᱠᱟ ᱜᱮ ᱨᱚᱰᱚᱡ ᱠᱟᱛᱮ ᱠᱷᱟᱸᱡᱚᱭᱟᱹᱧ, ᱪᱮᱫᱟᱜ ᱥᱮ ᱱᱟᱥᱮ ᱥᱮᱵᱮ ᱥᱮᱵᱮ ᱨᱟᱥᱮ ᱟᱹᱰᱤ ᱪᱮᱦᱨᱟ ᱵᱩᱡᱷᱟᱹᱜᱼᱟ ᱪᱷᱳᱞᱟ ᱟᱲᱟᱜ᱾ ᱚᱱᱟ ᱡᱮ ᱪᱷᱳᱞᱟ ᱟᱲᱟᱜ ᱨᱮᱭᱟᱜ ᱨᱟᱥᱟ ᱡᱮ ᱚᱰᱚᱠᱚᱜᱼᱟ, ᱟᱹᱰᱤ ᱪᱮᱦᱨᱟ ᱵᱩᱡᱷᱟᱹᱜᱼᱟ᱾ ᱚᱱᱟᱛᱮ ᱱᱟᱥᱮ ᱥᱮᱵᱮᱡ ᱥᱮᱵᱮᱡ ᱠᱷᱟᱱ ᱫᱚ ᱟᱹᱰᱤ ᱥᱤᱵᱤᱞᱟ᱾ ᱟᱫᱚ ᱚᱱᱟᱛᱮ ᱱᱟᱦᱟᱜ ᱱᱟᱥᱮ ᱥᱮᱵᱮᱡ ᱥᱮᱵᱮᱡ ᱱᱟᱦᱟᱜ ᱤᱧ ᱨᱟᱥᱮᱭᱟ᱾ ᱚᱱᱟᱛᱮ ᱫᱚ ᱱᱚᱝᱠᱟ ᱜᱮ ᱫᱟᱜ ᱨᱮᱜᱮᱧ ᱡᱚᱵᱮ ᱞᱮᱫ ᱛᱟᱦᱮᱱᱚᱜ᱾ ᱟᱨ ᱪᱚᱞᱚ, ᱟᱨ ᱱᱚᱣᱟ ᱱᱟᱦᱟᱜ ᱱᱤᱛᱚᱜ ᱫᱚ ᱵᱤᱞᱟᱹᱛᱤ ᱥᱟᱞᱟᱜ ᱵᱮᱥ ᱚᱠᱚᱡ ᱵᱚ ᱜᱷᱟᱱᱴᱟ ᱢᱮᱥᱟᱭᱟ᱾ ᱛᱟᱭᱚᱢ ᱫᱚᱵᱚ ᱯᱨᱮᱥᱚᱨᱟ ᱱᱟᱦᱟᱜ, ᱢᱟᱛᱨᱚ ᱵᱟᱨ ᱫᱷᱟᱣ ᱜᱮ ᱥᱤᱴᱤ, ᱟᱹᱰᱤ ᱜᱷᱟᱹᱲᱤᱡ ᱫᱚ ᱵᱟᱝ ᱜᱮ, ᱤᱱᱟᱹᱜ ᱛᱮᱜᱮ ᱟᱹᱰᱤ ᱪᱮᱦᱨᱟ ᱤᱥᱤᱱᱚᱜᱼᱟ ᱯᱩᱨᱟᱹ᱾ ᱪᱚᱞᱚ ᱛᱚᱵᱮ, ᱵᱮᱥ ᱚᱠᱚᱡ ᱵᱚ ᱜᱷᱟᱱᱴᱟ ᱢᱮᱥᱟ ᱞᱮᱜᱮ᱾ ᱟᱫᱚ ᱜᱟᱛᱮ ᱠᱚ, ᱱᱚᱜᱼᱚᱭ ᱱᱟᱦᱟᱜ ᱱᱤᱛᱚᱜ ᱫᱚ ᱵᱮᱥ ᱚᱠᱚᱡ ᱜᱷᱟᱱᱴᱟ ᱢᱮᱥᱟ ᱠᱟᱜ ᱟᱹᱧ᱾ ᱟᱨ ᱱᱤᱛᱚᱜ ᱫᱚ ᱱᱟᱥᱮᱱᱟᱜ ᱠᱚᱥᱟ ᱧᱚᱜᱟᱵᱚ᱾ ᱟᱨ ᱥᱟᱸᱜᱮ ᱥᱟᱝ ᱫᱚ ᱵᱟᱵᱚ ᱤᱭᱟᱹᱭᱟ, ᱵᱟᱵᱚ ᱠᱚᱵᱷᱚᱨᱟ, ᱵᱟᱵᱚ ᱯᱨᱮᱥᱚᱨᱟ᱾ ᱱᱟᱥᱮᱱᱟᱜ ᱠᱚᱥᱟ ᱧᱚᱜ ᱦᱚᱪᱚᱣᱟᱜ ᱵᱚ 2 ᱢᱤᱱᱤᱴ ᱜᱟᱱ, 1-2 ᱢᱤᱱᱤᱴ ᱜᱟᱱ, ᱛᱟᱨᱯᱚᱨᱮ ᱱᱟᱦᱟᱜ ᱯᱨᱮᱥᱚᱨᱟᱵᱚ᱾ ᱟᱨ ᱪᱚᱞᱚ ᱛᱚᱵᱮ ᱠᱚᱥᱟ ᱧᱚᱜ ᱦᱚᱪᱚᱣᱟᱜ ᱵᱚ᱾ ᱟᱫᱚ ᱜᱟᱛᱮ ᱠᱚ, ᱱᱤᱛᱚᱜ ᱫᱚ ᱱᱟᱦᱟᱜ ᱫᱚ 1-2 ᱢᱤᱱᱤᱴ ᱦᱩᱭᱱᱟ᱾ ᱟᱫᱚ ᱱᱚᱜᱼᱚᱭ ᱠᱚᱥᱟ ᱜᱚᱫ ᱟᱠᱟᱱᱟ ᱟᱹᱰᱤ ᱪᱮᱦᱨᱟ᱾ ᱟᱫᱚ ᱤᱥᱤᱱ ᱜᱚᱫ ᱟᱠᱟᱱᱟ ᱱᱟᱦᱟᱜ, ᱤᱥᱤᱱ ᱜᱚᱫ ᱮᱱᱟ᱾ ᱟᱫᱚ ᱱᱤᱛᱚᱜ ᱫᱚ ᱱᱟᱦᱟᱜ ᱦᱟᱞᱠᱟ ᱥᱟ ᱫᱟᱜ ᱵᱚ ᱫᱩᱞ ᱧᱚᱜᱟ᱾ ᱱᱮᱜᱼᱮ ᱱᱤᱱᱟᱹᱜ ᱟᱫᱷᱟ ᱜᱤᱞᱟᱹᱥ, ᱦᱩᱰᱤᱧ ᱧᱚᱜ ᱜᱮᱭᱟ ᱱᱟᱦᱟᱜ ᱱᱮᱜᱼᱮ ᱜᱤᱞᱟᱹᱥ ᱦᱚᱸ᱾ ᱟᱫᱚ ᱟᱫᱷᱟ ᱜᱤᱞᱟᱹᱥ ᱫᱟᱜ ᱱᱟᱦᱟᱜ ᱤᱧ ᱫᱩᱞᱮᱜᱼᱟ, ᱥᱮᱵᱮᱡ ᱥᱮᱵᱮᱡ ᱧᱚᱜ᱾ ᱟᱫᱷᱟ ᱜᱮ, ᱱᱟᱥᱮᱱᱟᱜ ᱰᱷᱮᱨ ᱧᱚᱜ ᱞᱮᱱ ᱛᱟᱦᱮᱸᱫ᱾ ᱟᱨ ᱱᱮᱜᱼᱮ ᱱᱤᱱᱟᱹᱜ ᱱᱟᱦᱟᱜ, ᱱᱤᱱᱟᱹᱜ ᱫᱟᱜ ᱦᱩᱭᱩᱜ ᱢᱟ, ᱥᱮᱵᱮᱡ ᱥᱮᱵᱮᱡ ᱫᱷᱟᱨᱟ, ᱟᱹᱰᱤ ᱤᱭᱟᱹ ᱦᱚᱸ ᱵᱟᱝᱜᱮ᱾ ᱟᱫᱚ ᱱᱚᱣᱟ ᱫᱚ ᱱᱟᱦᱟᱜ ᱥᱤᱴᱤ ᱛᱮᱫᱚ ᱱᱟᱦᱟᱜ ᱱᱟᱥᱮ ᱟᱸᱡᱮᱫᱚᱜᱼᱟ ᱱᱟᱦᱟᱜ᱾ ᱟᱫᱚ ᱱᱮᱜᱼᱮ ᱱᱤᱝᱠᱟᱹ ᱫᱷᱟᱨᱟ ᱜᱮ ᱥᱮᱵᱮᱡ ᱥᱮᱵᱮᱡ ᱛᱟᱦᱮᱱ ᱢᱟ, ᱟᱹᱰᱤ ᱰᱷᱮᱨ ᱦᱚᱸ ᱵᱟᱝᱜᱮ᱾ ᱟᱫᱚ ᱠᱚᱢᱚᱜᱼᱟ ᱱᱟᱦᱟᱜ ᱥᱤᱴᱤ ᱵᱤᱫᱟᱹᱞ ᱛᱮᱫᱚ᱾ ᱟᱨ ᱪᱚᱞᱚ ᱛᱚᱵᱮ ᱵᱟᱨ ᱫᱷᱟᱣ ᱥᱤᱴᱤ ᱞᱮᱜᱮ, ᱛᱟᱭᱚᱢ ᱫᱚ ᱱᱟᱦᱟᱜ ᱵᱚ ᱧᱮᱞᱟ ᱪᱮᱫ ᱞᱮᱠᱟ ᱤᱥᱤᱱᱚᱜ ᱠᱟᱱᱟ, ᱪᱮᱫ ᱞᱮᱠᱟ ᱫᱚ ᱵᱟᱝᱜᱮ᱾ ᱟᱫᱚ ᱜᱟᱛᱮ ᱠᱚ, ᱵᱟᱨ ᱫᱷᱟᱣ ᱱᱟᱦᱟᱜ ᱥᱤᱴᱤ ᱠᱟᱛᱮ ᱵᱚᱱᱫ ᱠᱟᱜ ᱟᱹᱧ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱵᱚᱱ, ᱱᱤᱛᱚᱜ ᱫᱚ ᱱᱚᱜᱼᱚᱭ ᱦᱟᱣᱟ ᱫᱚ ᱚᱰᱚᱠ ᱪᱟᱵᱟ ᱟᱠᱟᱱᱟ ᱱᱟᱦᱟᱜ᱾ ᱟᱨ ᱱᱤᱛᱚᱜ ᱫᱚ ᱧᱮᱞᱟᱵᱚ ᱪᱮᱫ ᱞᱮᱠᱟ ᱤᱥᱤᱱ ᱟᱠᱟᱱᱟ᱾ ᱟᱨ ᱪᱚᱞᱚ ᱵᱚ ᱠᱷᱩᱞᱟᱹ ᱞᱮᱜᱮ ᱱᱤᱛᱚᱜ ᱫᱚ, ᱟᱨ ᱧᱮᱞᱟᱵᱚ ᱪᱮᱫ ᱞᱮᱠᱟ ᱧᱮᱞᱚᱜ ᱠᱟᱱᱟ᱾ ᱟᱨ ᱧᱮᱞ ᱫᱟᱲᱮᱭᱟᱜ ᱠᱟᱱ ᱜᱮᱭᱟ ᱵᱚ ᱛᱤᱱᱟᱹᱜ ᱪᱮᱦᱨᱟ ᱧᱮᱞᱚᱜ ᱠᱟᱱᱟ ᱟᱨ ᱛᱤᱱᱟᱹᱜ ᱪᱮᱦᱨᱟ ᱤᱥᱤᱱ ᱟᱠᱟᱱᱟ, ᱛᱤᱱᱟᱹᱜ ᱥᱤᱵᱤᱞ ᱜᱮ ᱧᱮᱞᱚᱜ ᱠᱟᱱᱟ᱾ ᱟᱨ ᱧᱮᱞ ᱛᱮᱜᱮ ᱩᱱᱟᱹᱜ ᱥᱤᱵᱤᱞ ᱧᱮᱞᱚᱜ ᱠᱟᱱᱟ, ᱟᱨ ᱡᱚᱢ ᱵᱤᱫᱟᱹᱞ ᱫᱚ ᱛᱤᱱᱟᱹᱜ ᱥᱤᱵᱤᱞ ᱪᱚ ᱱᱟᱦᱟᱜ᱾ ᱡᱟᱦᱳ, ᱤᱧ ᱢᱟ ᱥᱚ ᱦᱚᱸ ᱟᱹᱰᱤ ᱪᱮᱦᱨᱟ ᱥᱚ, ᱚᱱᱟ ᱵᱟᱢᱯ ᱠᱚ ᱡᱟᱦᱟᱸ ᱚᱰᱚᱠᱚᱜ ᱠᱟᱱᱟ ᱥᱮ, ᱩᱱᱟᱹᱜ ᱪᱮᱦᱨᱟ ᱥᱚ ᱠᱟᱱᱟ, ᱞᱟᱹᱭ ᱛᱮᱦᱚᱸ ᱵᱟᱹᱧ ᱞᱟᱹᱭ ᱫᱟᱲᱮᱭᱟᱜ ᱠᱟᱱᱟ᱾ ᱟᱫᱚ ᱪᱚᱞᱚ, ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱵᱚ, ᱟᱲᱟᱜ ᱦᱚᱸ ᱠᱚᱢ ᱫᱷᱟᱨᱟ ᱜᱮ ᱛᱟᱦᱮᱸ ᱠᱟᱱᱟ, ᱢᱟᱱᱮ ᱮᱱᱟᱱᱟᱜ ᱤᱥᱤᱱ ᱟᱠᱟᱱᱟ᱾ ᱟᱨ ᱪᱚᱞᱚ, ᱱᱤᱛᱚᱜ ᱫᱚᱵᱚ ᱡᱚᱢᱟ᱾ ᱟᱨ ᱡᱚᱛᱚ ᱦᱚᱲ ᱤᱧ ᱥᱟᱶᱛᱮ ᱟᱯᱮ ᱠᱚᱦᱚᱸ ᱡᱚᱢ ᱛᱟᱵᱚᱱ ᱯᱮ᱾ ᱟᱫᱚ ᱜᱟᱛᱮ ᱠᱚ, ᱱᱚᱜᱼᱚᱭ ᱛᱚᱨᱟ ᱪᱷᱳᱞᱟ ᱟᱲᱟᱜ ᱩᱛᱩ, ᱟᱨ ᱟᱹᱰᱤ ᱥᱤᱵᱤᱞ ᱩᱛᱩ ᱟᱠᱟᱱᱟ᱾ ᱟᱯᱮ ᱦᱚᱸ ᱴᱨᱟᱭ ᱯᱮ, ᱟᱯᱮ ᱦᱚᱸ ᱡᱚᱢ ᱵᱤᱰᱟᱹᱣ ᱯᱮ ᱯᱨᱮᱥᱟᱨ ᱠᱩᱠᱟᱨ ᱨᱮ ᱪᱷᱳᱞᱟ ᱟᱲᱟᱜ ᱩᱛᱩ᱾ ᱟᱹᱰᱤ ᱵᱮᱥ ᱵᱩᱡᱷᱟᱹᱜᱼᱟ, ᱟᱹᱰᱤ ᱥᱤᱵᱤᱞᱟ, ᱟᱨ ᱟᱹᱰᱤ ᱪᱮᱦᱨᱟ ᱯᱩᱨᱟᱹ ᱚᱱᱟ ᱥᱤᱵᱤᱞ ᱛᱮᱫ, ᱚᱱᱟ ᱪᱷᱳᱞᱟ, ᱚᱱᱟ ᱨᱟᱥᱮ ᱨᱟᱥᱮ ᱥᱮᱵᱮᱫ ᱥᱮᱵᱮᱫ ᱥᱮ ᱚᱱᱟ ᱪᱷᱳᱞᱟ ᱟᱲᱟᱜ ᱨᱮᱱᱟᱜ ᱡᱚ ᱨᱟᱥᱟ ᱛᱮᱫ ᱚᱰᱚᱠᱚᱜᱼᱟ, ᱚᱱᱟ ᱟᱹᱰᱤ ᱪᱮᱦᱨᱟ ᱵᱩᱡᱷᱟᱹᱜᱼᱟ᱾ ᱟᱯᱮ ᱦᱚᱸ ᱵᱤᱰᱟᱹᱣ ᱯᱮ, ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱞᱟᱹᱭ ᱯᱮ ᱱᱟᱦᱟᱜ ᱠᱚᱢᱮᱱᱴ ᱠᱟᱛᱮ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱡᱚᱦᱟᱨ ᱜᱮ᱾